ᱥᱤᱫᱟᱨᱟᱱᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱹᱜᱩᱱ ᱫᱟᱨᱟᱢ ᱟᱨ ᱥᱟᱢᱟᱝ ᱨᱮ ᱩᱯᱨᱩᱢ ᱠᱟᱹᱴᱤᱡ ᱮ ᱞᱟᱹᱭᱟ᱾ ᱥᱟᱱᱟᱢ ᱠᱚ ᱥᱟᱹᱜᱩᱱ ᱟᱛᱟᱝ ᱫᱟᱨᱟᱢ ᱥᱤᱛᱟᱹᱨᱟᱱᱤ ᱚᱯᱷᱤᱥᱤᱭᱟᱞ ᱨᱮ᱾ ᱤᱧ ᱜᱮ ᱦᱮᱨᱮᱞ ᱦᱮᱢᱵᱨᱚᱢ᱾ ᱟᱨ ᱴᱤᱵᱷᱤ ᱫᱤᱥᱚᱢ ᱧᱩᱛᱩᱢᱟᱱ ᱡᱟᱦᱟᱸ ᱠᱷᱚᱵᱚᱨ ᱪᱮᱱᱮᱞ ᱥᱮ ᱨᱚᱯᱚᱲ ᱪᱮᱱᱮᱞ ᱤᱧ ᱪᱟᱞᱟᱣ ᱜᱮ ᱛᱟᱵᱚᱱᱟ, ᱩᱱᱤ ᱠᱟᱹᱱᱟᱹᱧ ᱤᱧ ᱫᱚ᱾ ᱟᱪᱪᱷᱟ, ᱟᱨ ᱪᱮᱫ ᱪᱮᱱᱮᱞ, ᱟᱨᱚ ᱢᱤᱫᱴᱟᱝ ᱱᱟᱣᱟ ᱪᱮᱱᱮᱞ ᱮᱢ ᱡᱷᱤᱡ ᱠᱟᱫᱟ? ᱦᱮᱸ, ᱱᱟᱣᱟ ᱪᱮᱱᱮᱞ ᱦᱤᱡᱩᱜ ᱠᱟᱱᱟ᱾ ᱚᱱᱟ ᱫᱚ ᱢᱤᱫᱴᱟᱝ ᱟᱵᱚᱱᱟᱜ ᱥᱟᱶᱛᱟ ᱥᱚᱢᱟᱡᱽ ᱨᱮᱱᱟᱜ ᱢᱤᱫᱴᱟᱝ ᱠᱟᱨᱴᱩᱱ ᱞᱮᱠᱟᱛᱮ ᱦᱤᱡᱩᱜ ᱠᱟᱱᱟ᱾ ᱟᱪᱪᱷᱟ᱾ ᱛᱟᱠᱮᱨ᱾ ᱚ, ᱛᱟᱠᱮᱨ, ᱢᱟᱱᱮ ᱚᱱᱟ, ᱢᱟᱱᱮ ᱦᱚᱞᱟ ᱢᱟᱦᱱᱮᱨ ᱮᱦᱚᱵ ᱠᱟᱱᱟ, ᱧᱮᱞ ᱛᱟᱵᱚᱱ ᱯᱮ᱾ ᱚᱱᱟᱨᱮ ᱯᱟᱴᱟᱵᱤᱸᱫᱷᱟᱹ ᱨᱮᱱᱟᱜ ᱡᱚᱵᱚᱨᱫᱚᱥᱛ ᱢᱤᱫᱴᱟᱝ ᱦᱮᱡ ᱟᱠᱟᱱᱟ ᱠᱟᱨᱴᱩᱱ ᱟᱠᱟᱨ ᱛᱮ᱾ ᱢᱮᱱᱠᱷᱟᱱ ᱱᱚᱣᱟ ᱫᱚ ᱱᱚᱝᱠᱟ ᱠᱟᱱᱟ ᱡᱮ ᱠᱟᱨᱴᱩᱱ ᱟᱠᱟᱨ ᱛᱮ ᱦᱮᱡ ᱟᱠᱟᱱ ᱨᱮᱦᱚᱸ ᱱᱚᱣᱟ ᱫᱚ ᱛᱤᱥ ᱦᱚᱸ ᱟᱞᱚᱯᱮ ᱢᱚᱱᱮ ᱛᱟᱵᱚᱱᱟ ᱥᱟᱶᱛᱟ ᱥᱚᱢᱟᱡᱽ ᱨᱮᱱᱟᱜ ᱱᱤᱥᱲᱟᱹᱣ ᱞᱮᱠᱟᱱ ᱠᱟᱛᱷᱟ ᱠᱟᱱᱟ᱾ ᱢᱮᱱᱠᱷᱟᱱ ᱚᱱᱟ ᱫᱚ ᱞᱟᱸᱫᱟ ᱞᱟᱹᱜᱤᱫ ᱜᱮ, ᱞᱟᱸᱫᱟ ᱥᱩᱢᱩᱝ ᱦᱚᱪᱚ ᱞᱟᱹᱜᱤᱫ ᱜᱮ ᱟᱵᱚᱨᱮᱱ ᱥᱚᱢᱟᱡᱽ ᱨᱮᱱ ᱥᱟᱶᱛᱟ ᱨᱮᱱ ᱦᱚᱲ ᱠᱚ᱾ ᱚᱱᱟ ᱠᱷᱟᱹᱛᱤᱨ ᱛᱮ ᱛᱟᱠᱮᱨ ᱦᱤᱡᱩᱜ ᱠᱟᱱᱟ, ᱡᱟᱦᱟᱸ ᱛᱟᱠᱮᱨ ᱫᱚ ᱟᱢᱟᱜ ᱤᱧᱟᱹᱜ ᱢᱚᱱᱮ ᱨᱮ ᱡᱤᱣᱤ ᱨᱮ ᱡᱚᱛᱚ ᱦᱚᱲᱟᱜ᱾ ᱥᱟᱱᱟᱢᱟᱜ᱾ ᱯᱟᱴᱟᱵᱤᱸᱫᱷᱟᱹ ᱨᱮ ᱟᱹᱪᱩᱨᱚᱜᱼᱟ ᱞᱮ ᱟᱞᱮ ᱮᱠᱫᱚᱢ ᱠᱮᱢᱨᱟ ᱠᱚ ᱟᱛᱮᱫ᱾ ᱵᱟᱲᱟᱭ ᱜᱮᱭᱟ ᱯᱮ ᱟᱞᱮ ᱢᱤᱫᱴᱟᱝ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱦᱚᱸ ᱢᱮᱱᱟᱜᱼᱟ, ᱚᱱᱟ ᱨᱮᱱᱟᱜ ᱤᱭᱟᱹᱛᱮ᱾ ᱟᱨ ᱥᱚᱸᱜᱮ ᱨᱮ ᱢᱮᱱᱟᱭᱟ ᱤᱧ ᱵᱟᱵᱟ ᱨᱮᱱ ᱠᱤᱢᱤᱱ ᱛᱮᱫ, ᱧᱮᱞ ᱧᱟᱢᱮ ᱠᱟᱱᱟ ᱵᱚᱱ᱾ ᱢᱮᱱᱠᱷᱟᱱ ᱛᱮᱦᱮᱧ ᱫᱚ ᱵᱟᱨ ᱦᱚᱲ ᱴᱟᱝᱨᱟᱭᱮᱱ ᱛᱟᱹᱞᱤᱧᱟ ᱰᱟᱦᱟᱨ ᱫᱚ, ᱪᱟᱞᱟᱜ ᱟᱭ ᱞᱮᱸᱜᱟ ᱯᱟᱦᱴᱟ ᱥᱮᱫ, ᱤᱧ ᱫᱚ ᱡᱚᱡᱚᱢ ᱯᱟᱦᱴᱟ ᱥᱮᱫ᱾ ᱪᱟᱝᱲᱟ ᱨᱮᱱᱟᱜ ᱛᱮᱛᱮᱫ ᱫᱚ ᱢᱮᱱᱟᱜᱼᱟ, ᱥᱤᱛᱩᱝ ᱠᱟᱱᱟ, ᱥᱚᱸᱜᱮ ᱨᱮᱠᱚ ᱛᱟᱦᱮᱱ ᱠᱷᱟᱱ ᱟᱯᱱᱟᱨᱟᱜ ᱡᱟᱦᱟᱸ ᱨᱚᱲ ᱞᱟᱸᱫᱟ ᱠᱷᱟᱜ ᱠᱷᱟᱜ, ᱚᱱᱟ ᱚᱠᱟ ᱴᱷᱮᱱ ᱦᱚᱸ ᱵᱟᱢ ᱢᱤᱫᱴᱟᱝ ᱠᱟᱛᱷᱟᱧ ᱠᱩᱞᱤ ᱢᱮᱭᱟ, ᱱᱚᱜᱼᱚᱭ ᱡᱮ ᱯᱟᱴᱟᱵᱤᱸᱫᱷᱟᱹ ᱦᱩᱭᱩᱜ ᱠᱟᱱᱟ, ᱱᱚᱣᱟ ᱫᱚ ᱛᱤᱱᱟᱹᱜ ᱩᱢᱮᱨ ᱠᱷᱚᱱᱟᱜ ᱟᱢᱮᱢ ᱧᱮᱞ ᱟᱹᱜᱩᱭᱮᱫᱟ? ᱯᱟᱴᱟᱵᱤᱸᱫᱷᱟᱹ ᱫᱚ ᱡᱮᱦᱮᱛᱩ ᱟᱞᱮᱭᱟᱜ ᱟᱹᱛᱩ ᱥᱩᱨ ᱨᱮᱱᱟᱜ ᱠᱟᱱᱟ, ᱩᱢᱮᱨ ᱫᱚ ᱵᱟᱹᱧ ᱫᱤᱥᱟᱹᱭᱟ, ᱛᱚᱵᱮ ᱠᱞᱟᱥ ᱞᱮᱠᱟᱛᱤᱧ ᱧᱮᱞᱟ, 6, 7 ᱥᱮᱫ ᱠᱷᱚᱱ ᱴᱟᱢᱟᱠ ᱥᱟᱰᱮ ᱠᱟᱱ ᱛᱟᱦᱮᱸᱫ ᱩᱱᱫᱚ᱾ ᱟᱨ ᱟᱵᱚᱨᱮᱱ ᱡᱟᱦᱟᱸᱭ ᱨᱩᱥᱤᱠᱟ ᱠᱚ, ᱱᱟᱪᱚᱱᱤᱭᱟᱹ ᱠᱚ, ᱩᱱᱠᱩ ᱫᱚ ᱮᱠᱫᱚᱢ ᱵᱟᱵᱞᱟ ᱡᱟᱹᱱᱩᱢ ᱟᱴᱮᱫ ᱠᱟᱛᱮᱫ ᱨᱚᱠ ᱨᱚᱠᱚ ᱡᱟᱹᱱᱩᱢ ᱠᱚ ᱥᱟᱲᱜᱚᱢᱮᱫ ᱛᱟᱦᱮᱸᱫ, ᱥᱟᱶᱛᱮ ᱴᱟᱢᱟᱠ ᱟᱛᱮ ᱠᱚ ᱜᱩᱰᱨᱟᱹᱜ ᱠᱟᱱ ᱛᱟᱦᱮᱸᱫ᱾ ᱟᱨ ᱟᱞᱮ ᱚᱱᱟ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱟᱵᱚ ᱥᱟᱶᱛᱟ ᱥᱚᱢᱟᱡᱽ ᱨᱮᱱ ᱛᱤᱨᱞᱟᱹ ᱠᱚ ᱢᱮᱱᱟᱜ ᱠᱚᱣᱟ, ᱧᱩᱛᱩᱢ ᱫᱚ ᱵᱟᱹᱧ ᱪᱷᱟᱹᱴᱭᱟᱹᱨ ᱛᱟᱠᱚᱣᱟ, ᱚᱠᱟ ᱞᱮᱠᱟᱱ ᱠᱚ ᱠᱟᱱᱟ ᱠᱚ, ᱢᱮᱱᱠᱷᱟᱱ ᱡᱟᱦᱟᱸᱭ ᱠᱚ ᱮᱱᱮᱡ ᱠᱟᱱ ᱛᱟᱦᱮᱸᱫ, ᱴᱷᱤᱞᱤ ᱫᱤᱯᱤᱞ ᱠᱟᱛᱮᱫ, ᱦᱮᱪᱮᱠ ᱞᱟᱭᱤᱴ ᱫᱤᱯᱤᱞ, ᱦᱮᱪᱮᱠ ᱞᱟᱭᱤᱴ ᱫᱚ ᱱᱮᱛᱟᱨ ᱪᱟᱵᱟᱭᱮᱱᱟ, ᱠᱤᱱᱛᱩ ᱦᱮᱪᱮᱠ ᱞᱟᱭᱤᱴ ᱦᱚᱸᱠᱚ ᱫᱤᱯᱤᱞᱮᱫ ᱛᱟᱦᱮᱸᱫ᱾ ᱟᱹᱰᱤ ᱮᱴᱟᱜ ᱜᱮ ᱩᱨᱢᱟᱹᱞ ᱦᱤᱞᱟᱹᱣ ᱟᱛᱮᱫ, ᱟᱨ ᱥᱟᱺᱜᱤᱧ ᱫᱤᱥᱚᱢ ᱨᱮᱱ ᱨᱩᱥᱤᱠᱟ ᱠᱚ ᱦᱮᱡ ᱠᱟᱛᱮᱫ ᱦᱟᱨᱢᱳᱱᱤᱭᱟᱢ ᱜᱚᱜ ᱠᱟᱛᱮ ᱥᱮᱨᱮᱧᱮᱫ ᱛᱟᱦᱮᱸᱫ ᱠᱚ, "ᱫᱤᱥᱚᱢ ᱫᱤᱥᱚᱢ ᱤᱧ ᱫᱟᱬᱟ ᱠᱮᱫᱟ, ᱜᱚᱴᱟ ᱫᱤᱥᱚᱢ ᱤᱧ ᱫᱟᱬᱟ ᱠᱮᱫᱟ, ᱛᱤᱢᱤᱱ ᱟᱫᱚ ᱱᱚᱜᱼᱚᱭ ᱟᱢ ᱡᱮᱢ ᱪᱟᱞᱟᱜᱼᱟ ᱯᱟᱴᱟᱵᱤᱸᱫᱟᱹ, ᱚᱸᱰᱮ ᱪᱮᱫ ᱞᱮᱠᱟᱢ ᱵᱩᱡᱷᱟᱹᱣᱟ? ᱢᱟᱱᱮ ᱯᱨᱚᱛᱤ ᱵᱚᱪᱷᱚᱨ ᱜᱮᱛᱚᱢ ᱪᱟᱞᱟᱜᱼᱟ? ᱯᱟᱴᱟᱵᱤᱸᱫᱟᱹ ᱫᱚᱧ ᱞᱟᱹᱭ ᱞᱮᱠᱷᱟᱱ ᱪᱮᱫ ᱞᱮᱠᱟᱧ ᱵᱩᱡᱷᱟᱹᱣᱟ, ᱚᱱᱟ ᱫᱚ ᱟᱯᱱᱟᱨ ᱟᱯᱱᱟᱨ, ᱢᱮᱱᱠᱷᱟᱱ ᱢᱟᱱᱥᱤᱠ ᱟᱠᱟᱫ ᱫᱚᱧ ᱵᱚᱫᱟ ᱞᱮᱠᱟᱧ ᱵᱩᱡᱷᱟᱹᱣᱟ ᱡᱮ ᱚᱸᱰᱮ ᱫᱚ ᱪᱟᱞᱟᱣ ᱜᱮ ᱦᱩᱭᱩᱜ ᱛᱤᱧᱟ᱾ ᱚ, ᱟᱪᱪᱷᱟ᱾ ᱟᱹᱰᱤ ᱱᱟᱯᱟᱭ᱾ ᱟᱹᱰᱤ ᱱᱟᱯᱟᱭ᱾ ᱟᱫᱚ ᱯᱟᱛᱟ ᱠᱟᱱᱟ ᱛᱚ, ᱠᱟᱹᱴᱤᱡ ᱢᱟ ᱚᱬᱦᱮ ᱜᱚᱫᱟᱜ ᱢᱮ᱾ ᱟᱪᱪᱷᱟ, ᱚᱱᱟ ᱫᱚ ᱴᱷᱤᱠ ᱜᱮ᱾ ᱯᱟᱹᱦᱤᱞᱟᱜ ᱯᱟᱴᱟᱵᱤᱸᱫᱟᱹ ᱚᱠᱟ ᱞᱮᱠᱟ ᱦᱩᱭᱩᱜ ᱠᱟᱱᱟ ᱡᱟᱠ ᱡᱚᱢᱚᱠ, ᱟᱨ ᱱᱮᱛᱟᱨᱟᱜ ᱪᱮᱫ ᱛᱚᱯᱷᱟᱛ ᱮᱢ ᱧᱮᱞ ᱮᱫᱟ? ᱯᱟᱹᱦᱤᱞᱟᱜ ᱯᱟᱴᱟᱵᱤᱸᱫᱟᱹ ᱤᱧ ᱡᱟᱦᱟᱸᱧ ᱧᱮᱞ ᱞᱟᱜᱼᱟ, ᱫᱤᱥᱚᱢ ᱫᱤᱥᱚᱢ ᱨᱮᱱ ᱡᱟᱦᱟᱸᱭ ᱦᱚᱲ ᱠᱚ ᱦᱤᱡᱩᱜ ᱠᱟᱱ ᱛᱟᱦᱮᱸᱫ, ᱟᱫᱷᱟ ᱫᱩᱨᱟᱹ ᱨᱮ ᱪᱟᱞᱟᱣ ᱠᱟᱛᱮ ᱠᱩᱲᱤ ᱠᱚᱫᱚ ᱥᱟᱹᱲᱤ ᱠᱚ ᱵᱚᱫᱚᱞᱮᱫ ᱛᱟᱦᱮᱸᱫ᱾ ᱟᱨ ᱠᱚᱲᱟ ᱠᱚᱦᱚᱸ ᱠᱚ ᱧᱮᱞᱚᱜ ᱠᱟᱱ ᱛᱟᱦᱮᱸᱫ, ᱥᱩᱴ ᱵᱩᱴ ᱩᱱᱫᱚ ᱟᱹᱰᱤ ᱠᱚᱢ ᱧᱚᱜ ᱛᱟᱦᱮᱸ ᱠᱟᱱᱟ, ᱩᱱᱠᱩ ᱦᱚᱸᱠᱚ ᱱᱚᱝᱠᱟ ᱠᱚ ᱯᱚᱴᱞᱟ ᱤᱫᱤᱭᱮᱫ ᱛᱟᱦᱮᱸᱫ᱾ ᱟᱫᱚ ᱚᱸᱰᱮ ᱥᱟᱢᱟᱝ ᱠᱟᱛᱮ ᱦᱮᱸᱫᱮ ᱪᱚᱥᱢᱟ ᱦᱚᱨᱚᱜ ᱠᱟᱛᱮ ᱠᱩᱲᱤ ᱠᱚ ᱢᱤᱫᱴᱟᱝ ᱚᱸᱰᱮ ᱩᱱᱠᱩ ᱥᱟᱢᱟᱝ ᱨᱮ ᱨᱟᱹᱥᱠᱟᱹ ᱵᱷᱩᱸᱡᱟᱹᱣ ᱨᱮᱱᱟᱜ ᱠᱚ ᱢᱮᱱ ᱞᱟᱜᱼᱟ᱾ ᱟᱪᱪᱷᱟ᱾ ᱱᱚᱝᱠᱟ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱪᱤᱠᱟᱹᱭᱮᱱᱟ, ᱱᱩᱱᱟᱹᱜ ᱵᱚᱱ ᱠᱤᱥᱟᱹᱬ ᱠᱟᱱᱟ, ᱟᱨ ᱵᱟᱵᱚᱱ ᱠᱤᱥᱟᱹᱬ ᱠᱟᱱ ᱨᱮᱦᱚᱸ ᱟᱵᱚᱱᱟᱜ ᱴᱟᱠᱟ ᱯᱩᱭᱥᱟᱹ ᱯᱟᱞᱮ ᱦᱩᱭ ᱠᱟᱱᱟ᱾ ᱟᱫᱚ ᱚᱱᱟᱛᱮ ᱱᱤᱛᱚᱜ ᱫᱚ ᱜᱟᱹᱰᱤ ᱛᱮᱜᱮ, ᱜᱟᱹᱰᱤ ᱛᱮᱜᱮ ᱮᱠᱫᱚᱢ᱾ ᱵᱟᱥ ᱛᱮ, ᱮᱥᱤ ᱠᱳᱪ, ᱛᱟᱯᱚᱨᱮ ᱯᱟᱨᱥᱚᱱᱟᱞ ᱜᱟᱹᱰᱤ ᱠᱚᱦᱚᱸ ᱢᱮᱱᱟᱜᱼᱟ, ᱵᱟᱭᱤᱠ ᱠᱚᱢᱟ ᱢᱮᱱᱟᱜ ᱛᱟᱵᱚᱱᱟ, ᱱᱚᱝᱠᱟ ᱪᱟᱞᱟᱜ ᱠᱟᱱᱟ᱾ ᱟᱪᱪᱷᱟ, ᱟᱨ ᱮᱱᱮᱡ ᱥᱮᱨᱮᱧ ᱠᱚ ᱪᱮᱫ ᱞᱮᱠᱟ ᱦᱩᱭᱩᱜ ᱠᱟᱱᱟ? ᱯᱟᱹᱦᱤᱞ ᱪᱮᱫ ᱞᱮᱠᱟ ᱦᱩᱭᱩᱜ ᱛᱟᱦᱮᱸᱫ, ᱱᱮᱛᱟᱨ? ᱯᱟᱹᱦᱤᱞᱟᱜ ᱮᱱᱮᱡ ᱥᱮᱨᱮᱧ ᱫᱚ ᱠᱟᱹᱡ ᱡᱩᱫᱟᱹ ᱛᱟᱦᱮᱸ ᱠᱟᱱᱟ᱾ ᱡᱩᱫᱟᱹ ᱫᱚ ᱱᱚᱝᱠᱟ ᱛᱟᱦᱮᱸ ᱠᱟᱱᱟ ᱡᱮ ᱚᱱᱟ ᱫᱚ ᱥᱟᱹᱨᱤ ᱥᱟᱹᱨᱤ ᱜᱮ ᱟᱵᱚᱱᱟᱜ ᱥᱟᱶᱛᱟ ᱥᱚᱢᱟᱡᱽ ᱨᱮ ᱟᱛᱳ ᱴᱚᱞᱟ ᱨᱮ ᱪᱮᱫ ᱨᱩᱥᱤᱠᱟ ᱠᱚ ᱛᱟᱦᱮᱸ ᱠᱟᱱᱟ, ᱩᱱᱠᱩ ᱠᱚᱣᱟᱜ ᱢᱤᱫᱴᱟᱝ ᱚᱸᱰᱮ ᱠᱟᱨᱫᱷᱟᱹᱱᱤ ᱩᱫᱩᱜ ᱨᱮᱱᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱱᱚᱝᱠᱟᱭᱮᱱᱟ, ᱟᱹᱰᱤ ᱛᱮᱫ ᱜᱮ ᱚᱞᱚᱜ ᱯᱟᱲᱦᱟᱣ ᱥᱮᱬᱟ ᱠᱷᱟᱹᱛᱤᱨ ᱜᱮ ᱯᱟᱞᱮ ᱚᱨᱦᱟᱣ ᱮᱱᱟ ᱟᱵᱚᱨᱮᱱ ᱵᱟᱹᱵᱩ ᱢᱟᱹᱭ ᱠᱚ ᱛᱟᱞᱟᱨᱮ ᱟᱵᱚᱱᱟᱜ ᱡᱟᱦᱟᱸ ᱠᱟᱞᱪᱟᱨ ᱨᱮᱱᱟᱜ ᱮᱱᱮᱡ ᱥᱮᱨᱮᱧ ᱠᱚ, ᱢᱮᱱ ᱞᱮᱠᱷᱟᱱᱤᱧ ᱩᱱ ᱚᱠᱛᱚ ᱫᱚ ᱠᱟᱨᱟᱢ ᱫᱚᱱ, ᱱᱤᱛ ᱚᱠᱛᱚ ᱫᱚ ᱵᱷᱩᱣᱟᱹᱝ ᱮᱱᱮᱡ, ᱥᱮ ᱵᱷᱩᱣᱟᱹᱝ ᱦᱚᱸᱠᱚ ᱥᱟᱸᱜᱷᱟᱨ ᱠᱚ ᱢᱮᱱᱟ, ᱥᱮ ᱫᱟᱸᱥᱟᱭ ᱥᱟᱸᱜᱷᱟᱨ ᱠᱚ ᱢᱮᱱᱟ, ᱥᱟᱶᱛᱮ ᱛᱟᱦᱮᱸ ᱠᱟᱱᱟ ᱰᱷᱟᱠ ᱴᱟᱢᱟᱠ ᱨᱮᱜᱽᱲᱟ ᱠᱚ ᱟᱛᱮᱫ ᱩᱱ ᱚᱠᱛᱚ ᱨᱮᱱᱟᱜ ᱡᱟᱦᱟᱸ ᱠᱟᱱᱟ, ᱟᱨ ᱚᱱᱟ ᱥᱟᱶᱛᱮ ᱛᱟᱦᱮᱸ ᱠᱟᱱᱟ ᱥᱟᱲᱯᱟ ᱮᱱᱮᱡ᱾ ᱢᱮᱱᱠᱷᱟᱱ ᱱᱤᱛᱚᱜ ᱫᱚ ᱥᱟᱲᱯᱟ ᱮᱱᱮᱡ ᱦᱚᱸ ᱟᱹᱥᱤᱫ ᱮᱱᱟ᱾ ᱯᱚᱨᱚᱵᱽ ᱥᱮᱨᱮᱧ ᱨᱮ ᱡᱟᱦᱟᱸᱭ ᱡᱩᱨᱤ ᱛᱮ ᱠᱩᱲᱤ ᱛᱤᱸᱜᱩ ᱠᱟᱛᱮ ᱠᱤᱱ ᱥᱮᱨᱮᱧᱮᱫ ᱛᱟᱦᱮᱸᱫ, ᱟᱨ ᱰᱷᱮᱨ ᱧᱚᱜ ᱠᱚᱲᱟ ᱠᱚ ᱜᱟᱹᱫ ᱠᱟᱛᱮ ᱚᱱᱟ ᱜᱟᱢᱪᱷᱟ ᱮᱣᱮᱨ ᱟᱛᱮ ᱠᱚ ᱞᱟᱹᱭᱮᱫ ᱛᱟᱦᱮᱸᱫ ᱡᱮ, "ᱫᱮᱞᱟ ᱡᱩᱨᱤ, ᱫᱮᱞᱟ ᱡᱩᱨᱤ, ᱤᱧ ᱢᱟᱧ ᱢᱟᱲᱟᱝ ᱠᱟᱱ, ᱟᱢ ᱫᱚ ᱛᱤᱢᱤᱱ ᱥᱟᱺᱜᱤᱧ ᱨᱮ᱾" ᱛᱚ, ᱟᱭᱢᱟ ᱥᱟᱨᱦᱟᱣ᱾ ᱢᱤᱱᱚᱛᱤ ᱦᱤᱞᱤᱭᱟᱜ ᱚᱯᱷᱤᱥᱤᱭᱟᱞ ᱪᱮᱱᱮᱞ ᱫᱚ ᱟᱥᱚᱠᱟᱭᱛᱮ ᱠᱚᱲᱟ ᱠᱚ ᱮᱠᱫᱚᱢ ᱫᱟᱵᱟᱣ ᱟᱛᱮᱫ ᱢᱟᱱᱮ ᱵᱮᱞ ᱴᱤᱯᱟᱹᱣ ᱯᱮ ᱟᱨ ᱥᱟᱵᱥᱠᱨᱟᱭᱤᱵ ᱛᱟᱭ ᱯᱮ᱾ ᱥᱟᱶᱛᱮ ᱥᱤᱛᱟᱹ ᱦᱤᱞᱤ ᱦᱚᱸ ᱢᱮᱱᱟᱭᱟ᱾ ᱡᱮᱦᱮᱛᱩ ᱱᱩᱠᱩ ᱫᱚ ᱥᱟᱸᱛᱨᱟᱜᱟᱹᱪᱷᱤ ᱨᱮᱱ ᱤᱧ ᱦᱤᱞᱤ ᱛᱟᱠᱚ ᱠᱟᱱᱟ ᱠᱚ, ᱟᱹᱰᱤ ᱜᱟᱹᱫᱟᱹᱞ ᱢᱮᱱᱟᱜ ᱠᱚᱣᱟ᱾ ᱟᱨ ᱛᱮᱦᱮᱧ ᱤᱧᱟᱹᱜ ᱱᱚᱣᱟ ᱠᱩᱢᱵᱟᱹ ᱚᱲᱟᱜ ᱨᱮᱠᱚ ᱦᱮᱡ ᱮᱱᱟ ᱟᱨ ᱡᱟᱸᱜᱟ ᱫᱷᱩᱲᱤ ᱠᱚ ᱠᱚᱴᱟ ᱦᱚᱴᱚ ᱠᱟᱫᱟ᱾ ᱢᱟᱱᱮ ᱟᱸᱜᱷᱟᱲ ᱵᱚᱸᱜᱟ ᱦᱳᱲᱳ ᱤᱨ ᱠᱟᱛᱮᱧ ᱠᱚᱴᱟ ᱠᱮᱫ ᱞᱮᱠᱟ ᱤᱭᱟᱹᱨᱮ ᱪᱷᱟᱴᱠᱟ ᱨᱮ ᱯᱮᱨᱮᱡ ᱮᱱᱟ ᱤᱧᱟᱹᱜ ᱢᱩᱨᱟᱹᱭ ᱫᱚ᱾ ᱥᱟᱱᱟᱢ ᱠᱚ ᱡᱚᱦᱟᱨ ᱟᱨ ᱵᱚᱱ ᱧᱟᱯᱟᱢᱟ ᱫᱮᱞᱟ ᱯᱟᱴᱟᱵᱤᱸᱫᱟᱹ᱾ ᱱᱟᱜ ᱠᱷᱟᱱ ᱱᱩᱭ ᱡᱟᱦᱟᱸᱭ ᱵᱚᱱ ᱞᱟᱹᱭ ᱠᱟᱱᱟ ᱦᱮᱨᱮᱞ ᱦᱮᱢᱵᱨᱚᱢ᱾ ᱦᱮᱢᱵᱨᱚᱢ᱾ ᱛᱚ ᱱᱩᱭᱟᱜ ᱜᱟᱹᱰᱤ ᱛᱮᱜᱮ ᱱᱟᱜ ᱠᱷᱟᱱ ᱟᱞᱮ ᱫᱚᱞᱮ ᱟᱫᱚᱞᱮ ᱢᱚᱦᱰᱟᱜᱼᱟ, ᱛᱮᱭᱟᱨ ᱥᱟᱹᱛ ᱠᱟᱱᱟᱞᱮ᱾ ᱟᱨ ᱱᱩᱠᱤᱱ ᱫᱚ ᱟᱹᱠᱤᱱ ᱜᱮ ᱛᱤᱨᱤ ᱡᱩᱨᱤ, ᱡᱩᱨᱤ ᱯᱟᱹᱨᱤ᱾ ᱟᱹᱰᱤ ᱢᱚᱡᱽ ᱡᱩᱨᱤ ᱯᱟᱨᱟ ᱞᱮᱠᱟ ᱠᱤᱱ ᱫᱟᱹᱣᱲᱟᱹ ᱪᱮᱛᱟᱱ ᱨᱮ ᱴᱩᱴᱩᱨᱤ ᱚᱴᱟᱜ ᱠᱟᱛᱮ ᱫᱚᱨᱚ ᱫᱚᱨᱚ ᱥᱤᱸᱫᱩᱨ᱾ ᱥᱤᱸᱫᱩᱨ᱾ ᱟᱹᱰᱤ ᱦᱚᱲ ᱜᱮ ᱵᱟᱠᱚ ᱵᱟᱰᱟᱭᱟ, ᱵᱟᱠᱚ ᱧᱮᱞ ᱟᱠᱟᱫᱮᱭᱟ, ᱛᱮᱦᱮᱧ ᱫᱚᱠᱚ ᱧᱮᱞᱮᱭᱟ ᱱᱚᱣᱟ ᱯᱟᱴᱟᱵᱤᱸᱫᱟᱹ ᱨᱮᱫᱚ᱾ ᱦᱳᱭ, ᱦᱳᱭ, ᱦᱳᱭ᱾ ᱟᱫᱚ ᱱᱟᱜ ᱫᱟᱠᱟ ᱠᱚ ᱡᱚᱢ ᱦᱩᱭ ᱠᱟᱱᱟ, ᱟᱫᱚ ᱫᱟᱠᱟ ᱫᱚ ᱵᱟᱝ, ᱴᱤᱯᱷᱤᱱ ᱠᱟᱫᱟᱞᱮ᱾ ᱟᱫᱚ ᱱᱤᱛᱚᱜ ᱫᱚ ᱟᱫᱚ ᱯᱟᱴᱟᱵᱤᱸᱫᱟᱹ ᱯᱚᱨᱚᱵᱽ ᱥᱮᱫ ᱵᱚᱱ ᱪᱟᱞᱟᱜᱼᱟ, ᱪᱚᱞᱚ᱾ ᱟᱭ, ᱚᱲᱟᱜ ᱮᱨᱟ, ᱟᱢᱟᱜ ᱢᱟᱹᱭ ᱧᱩᱛᱩᱢ ᱛᱟᱢ ᱪᱮᱫ? ᱵᱷᱟᱨᱚᱛᱤ ᱦᱮᱢᱵᱨᱚᱢ᱾ ᱢᱟᱨᱚᱛᱤ ᱦᱮᱢᱵᱨᱚᱢ, ᱟᱨ ᱱᱟᱜᱼᱟᱭ ᱪᱮᱫ ᱠᱤᱱ ᱥᱟᱵ ᱟᱠᱟᱫᱟ? ᱠᱟᱹᱢᱤ ᱠᱟᱱᱟ ᱠᱤᱱ ᱫᱚᱢᱮ᱾ ᱫᱚᱢᱮ ᱠᱟᱱᱟ ᱠᱤᱱ᱾ ᱦᱮᱸ᱾ ᱱᱩᱠᱤᱱ ᱫᱚ ᱠᱟᱹᱢᱤᱭᱟᱱ ᱦᱚᱲ ᱠᱟᱱᱟ ᱠᱤᱱ, ᱟᱫᱚ ᱱᱤᱱᱟᱹᱜ ᱜᱮᱠᱤᱱ ᱜᱟᱞᱢᱟᱨᱟᱣᱟ᱾ ᱟᱪᱪᱷᱟ᱾ ᱦᱮᱸ, ᱡᱟᱭᱦᱳᱠ, ᱯᱟᱴᱟᱵᱤᱸᱫᱟᱹ ᱨᱮᱫᱚ ᱦᱟᱸᱜ ᱦᱚᱭᱛᱚ ᱱᱚᱝᱠᱟ ᱨᱩᱯ ᱛᱮᱫᱚ ᱵᱟᱹᱠᱤᱱ ᱧᱮᱞᱚᱜ ᱨᱮᱦᱚᱸ, ᱚᱸᱰᱮ ᱫᱚ ᱦᱟᱸᱜ ᱠᱷᱟᱱ ᱟᱨᱚ ᱦᱚᱭᱛᱚ ᱵᱟᱝᱵᱚᱱ ᱴᱷᱟᱹᱣᱠᱟᱹ ᱫᱟᱲᱮᱭᱟᱜ ᱠᱟᱱᱟ, ᱦᱟᱹᱛᱩᱲᱤ ᱠᱚᱫᱚ ᱵᱟᱹᱠᱤᱱ ᱤᱫᱤ ᱛᱚᱨᱟᱭᱟ᱾ ᱦᱮᱸ, ᱛᱚ ᱩᱱ ᱫᱚ ᱯᱟᱴᱟᱵᱤᱸᱫᱟᱹ ᱧᱮᱧᱮᱞ ᱦᱚᱲ ᱞᱮᱠᱟ ᱛᱮᱜᱮ ᱠᱤᱱ ᱥᱮᱴᱮᱨᱚᱜᱼᱟ ᱦᱟᱸᱜ ᱠᱷᱟᱱ᱾ ᱮᱠᱫᱚᱢ᱾ ᱴᱷᱤᱠ ᱜᱮᱭᱟ, ᱥᱟᱨᱦᱟᱣ ᱜᱮ᱾ ᱟᱭᱢᱟ ᱥᱟᱨᱦᱟᱣ᱾ ᱵᱟᱝ, ᱪᱮᱫ ᱴᱷᱤᱠ ᱤᱭᱟᱹ ᱧᱮᱞᱚᱜ ᱠᱟᱱᱟ, ᱦᱩᱲᱩ᱾ ᱟᱹᱰᱤ ᱢᱚᱡᱽ᱾ ᱛᱷᱩᱛᱤ ᱴᱩᱠᱩ ᱜᱮ ᱱᱤᱛᱚᱜ ᱫᱚ ᱮᱠᱷᱚᱱ ᱩᱱ ᱢᱟᱨᱟᱝ ᱥᱚᱝᱥᱟᱨ ᱛᱟᱢ, ᱚᱠᱚᱭ ᱟᱛᱮᱫ ᱮᱢ ᱟᱨᱦᱚᱸ ᱱᱟᱣᱟ ᱠᱟᱛᱮᱢ ᱥᱚᱝᱥᱟᱨ ᱞᱟᱹᱜᱤᱫ? ᱱᱚᱣᱟ ᱜᱮ ᱢᱤᱫᱴᱟᱝ ᱫᱚᱨᱠᱟᱨ ᱫᱚ ᱪᱮᱫ ᱢᱮᱱᱟᱜᱼᱟ? ᱢᱮᱱᱴᱟᱞᱤᱴᱤ ᱫᱚᱨᱠᱟᱨᱟᱭ᱾ ᱢᱤᱫᱴᱟᱝ ᱢᱮᱱᱴᱟᱞᱤᱴᱤ ᱫᱚᱨᱠᱟᱨᱟᱭ᱾ ᱫᱚᱢᱮ ᱠᱚ ᱞᱟᱜᱟ ᱟᱠᱟᱫ ᱠᱚᱣᱟ᱾ ᱮᱠᱫᱚᱢ ᱥᱤᱛᱩᱝ ᱠᱟᱱᱟ ᱫᱚᱢᱮ, ᱚᱱᱟᱛᱮ ᱪᱚᱥᱢᱟ ᱞᱟᱜᱟᱣ ᱦᱩᱭ ᱠᱟᱱᱟ᱾ ᱡᱚᱦᱟᱨ, ᱡᱚᱦᱟᱨ, ᱡᱚᱦᱟᱨ᱾ ᱛᱮᱦᱮᱧ ᱫᱚ ᱵᱚᱭᱦᱟ ᱠᱚ ᱪᱮᱫ ᱤᱧ ᱞᱟᱹᱭᱟ? ᱪᱟᱞᱟᱜ ᱠᱟᱱᱟᱞᱮ ᱮᱠᱫᱚᱢ ᱯᱟᱴᱟᱵᱤᱸᱫᱟᱹ᱾ ᱟᱨ ᱱᱚᱜᱼᱚᱭ ᱥᱟᱢᱟᱝ ᱨᱮ ᱧᱮᱞ ᱧᱟᱢ ᱫᱟᱯᱮ ᱥᱮ ᱱᱚᱜᱼᱚᱭ, ᱱᱚᱣᱟ ᱫᱚ ᱦᱩᱭᱩᱜ ᱠᱟᱱᱟ ᱠᱟᱠᱩ, ᱢᱟᱱᱮ ᱤᱧ ᱵᱟᱵᱟ ᱟᱞᱮ ᱡᱟᱱᱟᱢ ᱫᱤᱥᱚᱢ ᱞᱮ ᱦᱤᱡᱩᱜ ᱫᱚ, ᱛᱚ ᱠᱟᱠᱩ ᱨᱮᱜᱮ ᱱᱚᱰᱮ ᱞᱮ ᱟᱬᱜᱚᱱᱟ ᱥᱴᱚᱯᱮᱡᱽ᱾ ᱛᱟᱨᱯᱚᱨᱮ ᱡᱚᱡᱚᱱᱛᱤ ᱥᱮᱫ ᱞᱮ ᱪᱟᱞᱟᱜᱼᱟ᱾ ᱛᱚ ᱯᱟᱴᱟᱵᱤᱸᱫᱟᱹ ᱦᱚᱸ ᱱᱚᱣᱟ ᱦᱚᱨ ᱛᱮ ᱪᱟᱞᱟᱣ ᱜᱟᱱᱚᱜᱼᱟ᱾ ᱟᱫᱚ ᱫᱮᱠᱷᱤ ᱱᱟᱜ ᱟᱵᱚᱭᱤᱡ ᱥᱟᱢᱟᱝ ᱨᱮ ᱢᱮᱱᱟᱭ ᱛᱟᱵᱚᱱ ᱜᱟᱹᱰᱤ ᱢᱟᱹᱞᱤᱠ᱾ ᱰᱨᱟᱭᱵᱷᱟᱨ ᱫᱚ ᱵᱟᱝ, ᱜᱟᱹᱰᱤ ᱢᱟᱹᱞᱤᱠ᱾ ᱜᱟᱹᱰᱤ ᱢᱟᱹᱞᱤᱠ᱾ ᱟᱫᱚ ᱫᱩᱲᱩᱵ ᱟᱠᱟᱱ ᱠᱷᱟᱱ ᱡᱟᱦᱟᱸ ᱛᱮ᱾ ᱟᱪᱪᱷᱟ, ᱱᱚᱰᱮ ᱛᱮᱜᱮ ᱵᱚᱱ ᱪᱟᱞᱟᱣ ᱞᱮᱱᱠᱷᱟᱱ ᱱᱟᱯᱟᱭᱚᱜᱼᱟ᱾ ᱪᱮᱫᱟᱜ ᱤᱧ ᱞᱟᱹᱭᱟ? ᱪᱚ, ᱱᱚᱰᱮ ᱛᱮᱜᱮ ᱵᱚᱱ ᱪᱟᱞᱟᱜᱼᱟ᱾ ᱮᱸᱰᱮᱠᱷᱟᱱ ᱦᱟᱱᱟ ᱫᱚ ᱦᱟᱱᱟ ᱠᱟᱢᱟᱨ ᱵᱟᱸᱡᱤ ᱵᱚᱞᱚᱱ ᱦᱩᱭᱩᱜᱼᱟ, ᱛᱚᱵᱮ ᱥᱟᱭᱤᱰ ᱦᱚᱨ ᱧᱟᱢᱚᱜᱼᱟ᱾ ᱦᱮᱸ, ᱛᱚ ᱱᱚᱣᱟ ᱛᱮᱜᱮ᱾ ᱪᱚᱞᱚ ᱛᱟᱦᱞᱮ, ᱱᱚᱰᱮ ᱵᱚᱱ ᱟᱹᱪᱩᱨᱚᱜᱼᱟ᱾ ᱱᱚᱰᱮ ᱜᱮᱵᱚᱱ ᱟᱹᱪᱩᱨᱚᱜᱼᱟ᱾ ᱤᱧ ᱫᱚ ᱪᱟ ᱧᱩ ᱥᱟᱱᱟᱧ ᱠᱟᱱᱟ᱾ ᱟᱪᱪᱷᱟ, ᱧᱩ ᱞᱮᱜᱮ᱾ ᱠᱟᱠᱩ ᱨᱮᱱᱟᱜ ᱪᱟ ᱵᱚᱱ ᱧᱩᱭᱟ, ᱟᱨ ᱤᱧ ᱠᱚ ᱢᱤᱛᱟᱹᱧᱟ ᱠᱷᱟᱱ, "ᱵᱩᱰᱷᱤ, ᱟᱡᱠᱮ ᱟᱞᱩ?" ᱛᱚ ᱱᱚᱜᱼᱚ ᱱᱟ ᱦᱚᱨ ᱛᱮ ᱪᱟᱞᱟᱜ ᱤᱧ ᱟᱭᱳ ᱵᱟᱵᱟ ᱚᱲᱟᱜ ᱦᱚᱸ ᱚᱱᱟ ᱠᱟᱠᱩ ᱠᱷᱚᱱᱟᱜ ᱦᱚᱸ ᱚᱱᱟ ᱦᱚᱨ ᱛᱮ ᱪᱟᱞᱟᱣ ᱦᱩᱭᱩᱜᱼᱟ᱾ ᱥᱚᱡᱷᱮ᱾ ᱛᱤᱸᱜᱩ ᱦᱩᱭᱩᱜᱼᱟ ᱚᱱᱟ ᱞᱟᱛᱟᱨ ᱨᱮ, ᱞᱟᱛᱟᱨ ᱨᱮ ᱚᱱᱟ ᱜᱟᱹᱰᱤ ᱢᱮᱱᱟᱜ ᱫᱚ᱾ ᱠᱟᱹᱡ ᱞᱟᱦᱟ ᱤᱫᱤ ᱢᱮ, ᱪᱚᱞᱚ ᱯᱷᱟᱸᱠᱟ ᱧᱚᱜ ᱜᱮᱭᱟ᱾ ᱚᱸᱰᱮ ᱜᱟᱹᱰᱤ ᱠᱚ ᱛᱤᱸᱜᱩ ᱟᱠᱟᱫ ᱫᱚ, ᱚᱸᱰᱮ ᱛᱤᱸᱜᱩ ᱜᱟᱱᱚᱜᱼᱟ᱾ ᱮᱠᱫᱚᱢ ᱤᱧ ᱵᱟᱵᱟ ᱛᱟᱠᱚ ᱱᱚᱰᱮ ᱫᱚ ᱠᱟᱠᱩ, ᱱᱚᱰᱮ ᱜᱮᱠᱚ ᱟᱬᱜᱚᱱᱟ ᱤᱧ ᱵᱟᱵᱟ ᱛᱟᱠᱚ᱾ ᱛᱚ ᱚᱱᱟ ᱦᱚᱨ ᱜᱮ ᱪᱟᱞᱟᱜ ᱦᱩᱭᱩᱜ ᱠᱟᱱᱟ᱾ ᱱᱚᱝᱠᱟ ᱛᱮᱞᱮ ᱪᱟᱞᱟᱜ ᱮᱠᱫᱚᱢ ᱯᱟᱴᱟᱵᱤᱸᱫᱟᱹ᱾ ᱱᱚᱣᱟ ᱦᱚᱨ ᱛᱮ ᱪᱟᱞᱟᱜ ᱦᱩᱭᱩᱜᱼᱟ᱾ ᱱᱚᱣᱟ ᱟᱹᱰᱤ ᱢᱟᱨᱟᱝ ᱮᱸᱰᱮᱠᱷᱟᱱ ᱟᱢ ᱡᱟᱦᱟᱸ ᱡᱟᱦᱟᱸ ᱟᱵᱚ ᱡᱟᱦᱟᱸ ᱡᱟᱦᱟᱸ ᱢᱟᱱᱮ ᱯᱟᱹᱦᱤᱞ ᱫᱚ ᱱᱚᱣᱟ ᱦᱚᱨ ᱮᱠᱫᱚᱢ ᱫᱟᱜ ᱜᱮ ᱛᱚᱸᱵᱟ ᱛᱟᱦᱮᱱ ᱛᱟᱦᱮᱸᱫ, ᱱᱮᱛᱟᱨ ᱨᱟᱠᱟᱵ ᱠᱟᱛᱮ ᱱᱚᱣᱟ ᱦᱚᱨ ᱫᱚ ᱟᱹᱰᱤ ᱪᱮᱦᱨᱟ᱾ ᱱᱚᱣᱟ ᱫᱚ ᱱᱩᱭ ᱫᱚ ᱦᱮᱨᱮᱞ ᱵᱟᱹᱵᱩ, ᱟᱨ ᱩᱱᱤᱭᱟᱜ ᱜᱮ ᱜᱟᱹᱰᱤ ᱛᱮ ᱪᱟᱞᱟᱣ ᱦᱩᱭᱩᱜ ᱠᱟᱱᱟ᱾ ᱢᱟ ᱡᱷᱤᱡ ᱢᱮ ᱱᱚᱣᱟ᱾ ᱡᱟᱱᱟᱢ ᱵᱷᱤᱴᱟᱹᱧ ᱞᱮᱵᱮᱫ ᱜᱚᱫ ᱠᱮᱫ ᱠᱷᱟᱱ ᱥᱮ, ᱟᱫᱚ ᱮᱠᱫᱚᱢ ᱯᱟᱹᱦᱤᱞᱟᱜ ᱡᱤᱵᱚᱱ ᱜᱤᱧ ᱩᱭᱦᱟᱹᱨ ᱜᱚᱫ ᱠᱮᱫ ᱛᱤᱧᱟ᱾ ᱜᱤᱫᱽᱨᱟᱹ ᱩᱢᱮᱨ᱾ ᱦᱚᱸ᱾ ᱵᱚᱸᱜᱟ ᱧᱮᱞ ᱠᱚᱫᱚ ᱱᱚᱰᱮ ᱜᱮᱠᱚ ᱦᱤᱡᱩᱜᱼᱟ᱾ ᱱᱚᱣᱟ ᱜᱮ ᱵᱟᱡᱟᱨ ᱫᱚ᱾ ᱫᱚᱢᱮ ᱜᱟᱹᱰᱤ ᱰᱷᱟᱝᱠᱟᱲ ᱰᱷᱩᱝᱠᱟᱹᱲᱚᱜ ᱠᱟᱱᱟ᱾ ᱫᱚᱢᱮ ᱞᱮ ᱦᱤᱞᱟᱹᱜ ᱠᱟᱱᱟ᱾ ᱟᱨ ᱦᱚᱨ ᱠᱟᱹᱴᱤᱡ ᱵᱟᱝ ᱡᱩᱛ ᱜᱮᱭᱟ ᱥᱮ᱾ ᱦᱮᱸ᱾ ᱱᱚᱜᱼᱚ ᱱᱚᱝᱠᱟ ᱛᱮ ᱛᱟᱲᱟᱢ ᱦᱚᱨ ᱛᱟᱦᱮᱸ ᱠᱟᱱᱟ ᱥᱚᱡᱷᱮ᱾ ᱟᱨ ᱱᱤᱛᱚᱜ ᱫᱚ ᱱᱚᱝᱠᱟ ᱛᱮ᱾ ᱱᱚᱝᱠᱟ ᱛᱮ᱾ ᱢᱟᱱᱮ ᱱᱤᱛᱚᱜ ᱫᱚ ᱟᱫᱚ ᱤᱭᱟᱹ ᱫᱚ ᱵᱟᱠᱚ ᱤᱭᱟᱹᱭᱮᱫᱟ ᱛᱚ᱾ ᱱᱤᱛᱚᱜ ᱫᱚ ᱜᱟᱹᱰᱤ ᱛᱮᱜᱮ ᱠᱚ ᱦᱤᱡᱩᱜ ᱥᱮᱱᱚᱜ ᱠᱟᱱᱟ᱾ ᱱᱤᱛᱚᱜ ᱫᱚ ᱛᱟᱲᱟᱢ ᱠᱚᱫᱚ ᱠᱚᱢ᱾ ᱯᱟᱹᱦᱤᱞ ᱞᱮᱠᱟ ᱫᱚ ᱵᱟᱠᱚ ᱛᱟᱲᱟᱢ ᱮᱫᱟ᱾ ᱱᱮᱛᱟᱨ ᱫᱚ ᱴᱳᱴᱳ ᱦᱚᱸ ᱪᱟᱞᱟᱜ ᱠᱟᱱᱟ᱾ ᱦᱮᱸ, 17 ᱛᱟᱹᱨᱤᱠᱷ ᱨᱮ᱾ ᱟᱨ ᱴᱳᱴᱳ ᱢᱮᱱᱟᱜ ᱛᱮ ᱦᱚᱲ ᱟᱨᱦᱚᱸ ᱮᱠᱫᱚᱢ ᱜᱮ ᱵᱟᱠᱚ ᱛᱟᱲᱟᱢᱮᱫᱼᱟ᱾ ᱟᱨ ᱥᱟᱹᱨᱤᱜᱮ ᱟᱵᱚ ᱫᱚ ᱢᱟᱱᱮ ᱯᱟᱹᱦᱤᱞ ᱠᱷᱚᱱᱟᱜ ᱟᱹᱛᱩ ᱫᱤᱥᱚᱢ ᱨᱮᱵᱚᱱ ᱦᱟᱨᱟ ᱠᱟᱱᱟ ᱥᱮ᱾ ᱟᱫᱚ ᱱᱚᱛᱮ ᱦᱮᱡ ᱞᱮᱱᱠᱷᱟᱱ ᱟᱫᱚ ᱡᱤᱣᱤ ᱞᱮᱠᱟ ᱵᱩᱡᱷᱟᱹᱣ ᱜᱚᱫᱚᱜᱼᱟ᱾ ᱮᱠᱫᱚᱢ, ᱮᱠᱫᱚᱢ᱾ ᱮᱠᱫᱚᱢ ᱟᱹᱰᱤ ᱮᱴᱟᱜ ᱜᱮ᱾ ᱦᱮᱸ, ᱟᱹᱰᱤ ᱪᱚᱨᱚᱠ᱾ ᱯᱟᱴᱟᱵᱤᱸᱫᱟᱹ ᱧᱮᱧᱮᱞ ᱩᱴᱷᱟᱹᱣ ᱠᱟᱱᱟᱞᱮ ᱟᱨ ᱜᱟᱹᱰᱤ ᱨᱮᱞᱮ ᱫᱮᱡ ᱠᱟᱱᱟ, ᱱᱩᱭ ᱦᱮᱨᱮᱞ ᱵᱟᱹᱵᱩᱣᱟᱜ ᱜᱟᱹᱰᱤ ᱨᱮ᱾ ᱤᱫᱤᱭᱮᱫ ᱞᱮᱭᱟᱭ, ᱤᱫᱤᱭᱮᱫ ᱞᱮᱭᱟᱭ ᱟᱨᱟᱢ ᱥᱮ᱾ ᱟᱭᱳ ᱚᱲᱟᱜ ᱞᱮ ᱪᱟᱞᱟᱣᱮᱱᱟ, ᱡᱚᱢ ᱧᱩ ᱠᱮᱫᱟᱞᱮ, ᱛᱟᱦᱮᱸᱭᱮᱱᱟᱞᱮ, ᱟᱨ ᱱᱤᱛᱚᱜ ᱫᱚ ᱟᱫᱚ ᱯᱟᱴᱟᱵᱤᱸᱫᱟᱹ ᱧᱮᱞ ᱞᱮ ᱪᱟᱞᱟᱜ ᱠᱟᱱᱟ᱾ ᱟᱨ ᱡᱷᱚᱛᱚ ᱜᱮ ᱱᱟᱜ ᱱᱚᱣᱟ ᱫᱚ ᱯᱨᱮᱥ ᱨᱮᱱ ᱦᱚᱲ ᱜᱮ᱾ ᱴᱤᱵᱷᱤ ᱫᱤᱥᱚᱢ ᱡᱟᱦᱟᱸ ᱯᱮ ᱟᱸᱡᱚᱢ ᱠᱟᱜ ᱛᱟᱵᱚᱱᱟ, ᱴᱤᱵᱷᱤ ᱫᱤᱥᱚᱢ ᱱᱤᱭᱩᱡᱽ, ᱦᱮᱸ ᱥᱮ? ᱦᱳᱭ᱾ ᱥᱟᱱᱛᱟᱞᱤ ᱱᱤᱭᱩᱡᱽ ᱴᱤᱵᱷᱤ ᱫᱤᱥᱚᱢ᱾ ᱡᱟᱦᱟᱸ ᱯᱮ ᱧᱮᱞ ᱵᱟᱲᱟᱭᱮᱫ ᱛᱟᱵᱚᱱᱟ, ᱧᱮᱞ ᱠᱟᱫᱟ ᱯᱮ᱾ ᱛᱚ ᱩᱱᱤᱭᱟᱜ ᱜᱟᱹᱰᱤ ᱛᱮᱜᱮ ᱪᱟᱞᱟᱣ ᱦᱩᱭᱩᱜ ᱠᱟᱱᱟ᱾ ᱪᱮᱫ ᱠᱚᱭ ᱞᱟᱹᱭ ᱠᱮᱫ ᱫᱚ, ᱠᱚᱨᱠᱚᱨᱟᱭ, ᱪᱮᱫ ᱠᱚᱭ ᱞᱟᱹᱭ ᱠᱮᱫ ᱫᱚ? ᱚᱸᱰᱮ ᱫᱚ ᱫᱟᱱᱟᱝ ᱜᱮᱭᱟ᱾ ᱦᱚᱸᱜᱼᱚ ᱱᱟ ᱫᱚ ᱦᱩᱭᱩᱜ ᱠᱟᱱᱟ ᱞᱟᱞᱰᱟᱸᱜᱟ ᱥᱠᱩᱞ᱾ ᱦᱚᱸᱜᱼᱚ ᱚᱸᱰᱮ ᱢᱮᱱᱟᱜ ᱠᱟᱱᱟ ᱞᱟᱞᱰᱟᱸᱜᱟ ᱥᱠᱩᱞ᱾ ᱚᱱᱮ ᱛᱚᱨᱟ ᱟᱞᱮ ᱫᱚ ᱱᱚᱸᱰᱮ ᱜᱮᱞᱮ ᱦᱤᱡᱩᱜ ᱛᱟᱦᱮᱸᱫ ᱯᱟᱲᱦᱟᱣ, ᱞᱟᱞᱰᱟᱸᱜᱟ ᱥᱠᱩᱞ ᱛᱟᱲᱟᱢ ᱛᱮ᱾ ᱟᱹᱰᱤ ᱪᱮᱦᱨᱟ ᱡᱟᱭᱜᱟ᱾ ᱡᱚᱦᱟᱨ ᱜᱮ ᱥᱟᱱᱟᱢ, ᱡᱚᱦᱟᱨ ᱜᱮ ᱥᱟᱱᱟᱢ ᱠᱚ᱾ ᱟᱨ ᱦᱚᱸᱜᱼᱚᱭ ᱯᱟᱴᱟᱵᱤᱸᱫᱷᱟᱹ ᱴᱟᱺᱰᱤ ᱞᱮ, ᱯᱟᱴᱟᱵᱤᱸᱫᱷᱟᱹ ᱴᱟᱺᱰᱤ ᱞᱮ ᱵᱚᱞᱚᱱ ᱠᱟᱱᱟ᱾ ᱟᱨ ᱤᱧᱟᱹᱜ ᱪᱮᱱᱮᱞ ᱨᱮ, ᱥᱤᱛᱟᱹᱨᱟᱱᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ ᱮᱱᱛᱮ ᱯᱚᱨᱚᱵᱽ ᱴᱟᱺᱰᱤ ᱵᱚᱱ ᱪᱟᱞᱟᱜ ᱠᱟᱱᱟ ᱵᱚᱱ᱾ ᱟᱨ ᱱᱩᱠᱩ ᱠᱚ ᱦᱟᱯᱮ ᱥᱟᱢᱟᱝ ᱥᱮᱫ ᱪᱚᱞᱚ, ᱪᱮᱫ ᱠᱚ ᱞᱟᱹᱭᱫᱟ ᱟᱸᱡᱚᱢ ᱠᱚᱣᱟ ᱵᱚᱱ᱾ ᱠᱷᱟᱹᱞᱤ ᱵᱟᱹᱞᱤ ᱟᱨ ᱵᱟᱹᱞᱤ ᱦᱩᱭᱩᱜᱼᱟ ᱟᱹᱰᱤ ᱡᱳᱨ᱾ ᱦᱳᱭ, ᱦᱳᱭ, ᱦᱮᱸ ᱥᱮ? ᱚᱸᱰᱮ ᱱᱟᱹᱭ ᱛᱮᱠᱚ ᱠᱚ ᱤᱫᱤ ᱠᱚᱣᱟ᱾ ᱦᱚᱸ, ᱦᱚᱸ᱾ ᱟᱯᱮ ᱫᱚ ᱛᱤᱱᱟᱹᱜ ᱥᱟᱸᱜᱮ ᱯᱮ ᱦᱮᱡ ᱟᱠᱟᱱᱟ? ᱛᱤᱱᱟᱹᱜ ᱵᱟᱥ ᱯᱮ ᱟᱹᱜᱩ ᱠᱟᱜᱼᱟ? ᱵᱟᱝᱟ, ᱠᱚᱢᱟ ᱠᱚ, ᱚᱱᱟ ᱫᱷᱟᱨᱮ ᱠᱷᱚᱱ ᱟᱹᱰᱤ ᱰᱷᱮᱨ ᱠᱚ ᱦᱤᱡᱩᱜᱼᱟ ᱛᱚ᱾ ᱮᱱᱮᱡ ᱠᱮᱜᱼᱟ ᱯᱮ ᱥᱮ ᱵᱟᱝ ᱱᱚᱰᱮ ᱟᱯᱮ? ᱟᱹᱣᱨᱤ ᱞᱮ ᱮᱱᱮᱡᱟ᱾ ᱠᱷᱟᱹᱞᱤ ᱧᱮᱞ ᱞᱮᱠᱷᱟᱱ ᱢᱟ ᱵᱟᱭ ᱜᱟᱱᱚᱜᱼᱟ᱾ ᱮᱱᱮᱡᱟ ᱯᱮ ᱛᱚ? ᱟᱯᱮ ᱱᱟᱢᱟᱞ ᱥᱮᱫ ᱪᱟᱞᱟᱣ ᱠᱟᱛᱮ ᱪᱮᱫ ᱞᱮᱠᱟ ᱱᱟᱣᱟ ᱠᱟᱴᱤᱝ ᱯᱮ ᱮᱦᱚᱵ ᱟᱠᱟᱫ ᱛᱟᱵᱚᱱᱟ, ᱚᱱᱟ ᱦᱚᱸ ᱧᱮᱞ ᱫᱚᱨᱠᱟᱨ᱾ ᱦᱮᱸ ᱥᱮ? ᱦᱮᱸ ᱥᱮ? ᱵᱟᱝ, ᱟᱹᱰᱤ ᱪᱮᱦᱨᱟ᱾ ᱱᱚᱣᱟ ᱫᱚ ᱢᱟᱱᱮ ᱯᱤᱠᱱᱤᱠ ᱞᱮᱠᱟ ᱱᱩᱱᱟᱹᱜ ᱦᱮᱢᱟᱞ ᱫᱚ ᱚᱠᱟ ᱨᱮᱦᱚᱸ ᱵᱟᱹᱱᱩᱜᱼᱟ, ᱦᱮᱸ ᱥᱮ? ᱵᱟᱝ, ᱟᱞᱮ ᱧᱮᱞᱮᱫ ᱛᱟᱯᱮᱭᱟ, ᱯᱩᱨᱟᱹ ᱱᱟᱢᱟᱞ ᱫᱤᱥᱚᱢ ᱪᱟᱞᱟᱣ ᱠᱟᱛᱮ ᱵᱷᱚᱫᱨᱚ ᱫᱚᱯᱮ ᱵᱷᱚᱫᱨᱚ ᱟᱠᱟᱱ ᱛᱟᱵᱚᱱᱟ᱾ ᱟᱞᱮ ᱢᱟ ᱠᱷᱚᱲ ᱟᱹᱴᱤ ᱛᱟᱭᱚᱢ ᱨᱮᱠᱚ ᱫᱚᱦᱚᱣᱟᱢ ᱛᱮ ᱢᱟ ᱡᱚᱢ ᱢᱮ, ᱟᱨ ᱫᱟᱹᱞ ᱞᱮ ᱫᱩᱞᱟᱢᱟ, ᱟᱨ ᱱᱮᱛᱟᱨ ᱢᱟ ᱯᱳᱞᱴᱨᱤ᱾ ᱦᱮᱸ, ᱴᱷᱤᱠ, ᱴᱷᱤᱠ᱾ ᱟᱪᱪᱷᱟ, ᱪᱚᱞᱚ, ᱟᱨᱚ ᱵᱚᱱ ᱧᱟᱯᱟᱢ ᱫᱚᱦᱲᱟ᱾ ᱢᱮᱢᱟᱨᱤ ᱪᱮᱫ ᱟᱹᱛᱩ ᱯᱮ ᱞᱟᱹᱭ ᱠᱮᱜᱼᱟ? ᱪᱮᱫ ᱟᱹᱛᱩ? ᱵᱟᱝ, ᱵᱟᱝ, ᱟᱹᱛᱩ ᱢᱮᱱ ᱠᱮᱜᱼᱟ ᱫᱚ᱾ ᱟᱹᱛᱩ ᱫᱚ ᱟᱫᱚ ᱢᱮᱢᱟᱨᱤ ᱦᱚᱲ ᱫᱚ ᱵᱟᱝ ᱠᱟᱱᱟ ᱞᱮ ᱛᱚ᱾ ᱢᱮᱢᱟᱨᱤ ᱦᱚᱲ ᱫᱚ ᱵᱟᱝ ᱠᱟᱱᱟ ᱞᱮ ᱛᱚ᱾ ᱟᱢᱟᱜ ᱫᱚ ᱪᱮᱫ ᱠᱟᱱᱟ? ᱟᱢᱟᱜ ᱫᱚ? ᱡᱟᱢᱟᱞᱯᱩᱨ᱾ ᱫᱟᱫᱟ, ᱟᱢᱟᱜ ᱫᱚ? ᱟᱫᱚ ᱱᱚᱵᱚᱜᱨᱟᱢ᱾ ᱱᱚᱵᱚᱜᱨᱟᱢ, ᱦᱮᱸ ᱥᱮ? ᱪᱟᱞᱟᱣ ᱞᱮᱱᱠᱷᱟᱱ ᱧᱟᱯᱟᱢ ᱟᱵᱚᱱ ᱵᱟᱸᱠᱩᱲᱟ ᱥᱴᱮᱥᱚᱱ᱾ ᱦᱮᱸ᱾ ᱫᱩᱲᱩᱵ ᱮᱱᱮᱡᱼᱟ ᱟᱨ ᱚᱱᱟ ᱨᱮᱜᱮ ᱡᱚᱢ ᱫᱚ᱾